ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ, ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱛᱮᱦᱮᱧ ᱫᱚ ᱫᱚᱢᱮ ᱡᱳᱨ ᱠᱟᱨᱮᱱᱴ ᱮ ᱰᱤᱥᱴᱟᱵᱽ ᱫᱟ ᱟᱞᱮ ᱥᱮᱫ ᱫᱚ᱾ ᱥᱮᱛᱟᱜ ᱠᱷᱚᱱ ᱜᱮ, ᱱᱤᱛᱚᱜ ᱫᱚ ᱥᱮᱛᱟᱜ ᱜᱮᱭᱟ, 8:30, 9ᱴᱟ ᱜᱟᱱ ᱵᱟᱡᱟᱜ ᱠᱟᱱᱟ, ᱵᱮᱥᱤ ᱫᱚ ᱟᱹᱣᱨᱤ ᱵᱟᱡᱟᱜᱼᱟ᱾ ᱫᱚᱢᱮ ᱡᱳᱨ ᱩᱫᱽᱜᱟᱹᱨ ᱵᱩᱡᱷᱟᱹᱜ ᱠᱟᱱᱟ, ᱠᱟᱨᱮᱱᱴ ᱫᱚᱢᱮ ᱰᱤᱥᱴᱟᱵᱽ ᱫᱟᱭ᱾ ᱟᱨ ᱵᱟᱵᱟ ᱫᱚ ᱢᱤᱫ ᱜᱷᱟᱹᱲᱤ ᱛᱮ ᱫᱚᱢᱮ ᱩᱫᱽᱜᱟᱹᱨᱚᱜᱼᱟᱭ, ᱫᱚᱢᱮ ᱜᱮ᱾ ᱵᱚᱦᱚᱜ ᱠᱚᱨᱮ ᱫᱚᱢᱮ ᱩᱫᱽᱜᱟᱹᱨ ᱠᱟᱱᱟ᱾ ᱯᱷᱟᱸᱠᱟ ᱞᱤᱧ ᱪᱟᱞᱟᱜ ᱞᱟᱹᱜᱤᱫ ᱫᱟᱨᱮ ᱵᱩᱴᱟᱹ ᱥᱮᱫ, ᱫᱚᱢᱮ ᱡᱳᱨ ᱩᱫᱽᱜᱟᱹᱨ ᱠᱟᱱᱟ᱾ ᱚᱸᱰᱮ ᱞᱤᱧ ᱦᱤᱡᱩᱜ ᱠᱟᱱᱟ ᱯᱷᱟᱸᱠᱟ᱾ ᱱᱚᱸᱰᱮ ᱢᱮᱱᱟᱜᱼᱟ ᱟᱠᱟᱥᱢᱩᱱᱤ ᱫᱟᱨᱮ ᱢᱤᱫᱴᱮᱱ ᱢᱮᱱᱟᱜᱼᱟ, ᱚᱱᱛᱮ ᱨᱮ ᱱᱤᱢ ᱫᱟᱨᱮ ᱢᱮᱱᱟᱜᱼᱟ, ᱟᱢᱲᱟ ᱫᱟᱨᱮ, ᱩᱞ ᱫᱟᱨᱮ, ᱠᱟᱭᱨᱟ ᱫᱟᱨᱮ, ᱱᱚᱣᱟ ᱠᱚᱨᱮ ᱫᱟᱨᱮ ᱢᱮᱱᱟᱜᱼᱟ, ᱩᱢᱩᱞ ᱫᱚ ᱵᱮᱥ ᱴᱷᱤᱠ᱾ ᱟᱨ ᱱᱚᱣᱟ ᱠᱚᱨᱮ ᱜᱮ ᱩᱢᱩᱞ ᱯᱟᱲᱟᱜ ᱟᱨ ᱵᱷᱟᱜᱮ ᱜᱮ ᱵᱩᱡᱷᱟᱹᱜ ᱠᱟᱱᱟ ᱩᱢᱩᱞ ᱨᱮ᱾ ᱦᱚᱭ ᱫᱟᱜ ᱟᱹᱰᱤ ᱡᱩᱛ ᱵᱩᱡᱷᱟᱹᱜ ᱠᱟᱱᱟ᱾ ᱟᱨ ᱢᱤᱫᱴᱮᱡ ᱯᱟᱝᱠᱷᱟ ᱦᱚᱸᱞᱤᱧ ᱥᱟᱵ ᱟᱹᱜᱩ ᱛᱚᱨᱟ ᱟᱠᱟᱫᱟ, ᱡᱳᱫᱤᱭᱳ ᱜᱚᱨᱚᱢ ᱵᱩᱡᱷᱟᱹᱜᱼᱟ ᱟᱨᱠᱤ, ᱡᱩᱫᱤ ᱵᱟᱭ ᱦᱚᱭ ᱫᱟ, ᱵᱟᱭ ᱦᱚᱭᱟ ᱡᱩᱫᱤ, ᱛᱟᱦᱚᱞᱮ ᱞᱤᱧ ᱮᱣᱮᱨᱚᱜᱼᱟ, ᱳᱭ ᱡᱚᱱᱱᱚ ᱯᱟᱝᱠᱷᱟ ᱦᱚᱸᱞᱤᱧ ᱟᱹᱜᱩ ᱛᱚᱨᱟ ᱞᱮᱫᱟ᱾ ᱠᱤᱱᱛᱩ ᱦᱚᱭ ᱫᱟᱭ, ᱟᱫᱚ ᱯᱟᱝᱠᱷᱟ ᱵᱟᱝ ᱞᱟᱹᱠᱛᱤᱜᱼᱟ, ᱵᱷᱟᱜᱮ ᱜᱮ ᱵᱩᱡᱷᱟᱹᱜ ᱠᱟᱱᱟ ᱨᱮᱭᱟᱲ ᱜᱮ᱾ ᱚᱲᱟᱜ ᱥᱮᱫ ᱠᱷᱚᱱ ᱚᱱᱛᱮ ᱜᱮ ᱵᱷᱟᱜᱮ ᱴᱷᱤᱠ ᱵᱩᱡᱷᱟᱹᱜ ᱠᱟᱱᱟ᱾ ᱵᱟᱵᱟ ᱫᱚᱢᱮ ᱩᱫᱽᱜᱟᱹᱨᱚᱜᱼᱟᱭ ᱢᱤᱫ ᱜᱷᱟᱹᱲᱤ ᱛᱮ, ᱚᱱᱮ ᱫᱮᱭᱟ ᱠᱚᱧ ᱡᱚᱫᱮᱫ ᱛᱟᱭᱟ, ᱵᱟᱝ, ᱤᱭᱟᱹ ᱠᱚᱧ ᱡᱚᱫᱮᱫ ᱛᱟᱭᱟ, ᱢᱮᱫᱦᱟ ᱠᱚ, ᱵᱚᱦᱚᱜ ᱠᱚ, ᱫᱚᱢᱮ ᱩᱫᱽᱜᱟᱹᱨᱚᱜᱼᱟᱭ ᱢᱤᱫ ᱜᱷᱟᱹᱲᱤ ᱛᱮ ᱵᱟᱵᱟ᱾ ᱟᱨ ᱯᱷᱟᱸᱠᱟ ᱛᱩᱫ ᱦᱚᱸᱭ ᱧᱟᱢᱟ, ᱠᱚᱭᱚᱜ ᱦᱚᱸ ᱠᱚᱭᱚᱜ ᱵᱟᱲᱟ ᱦᱩᱭᱩᱜ ᱠᱟᱱ ᱛᱟᱭᱟ ᱟᱨ ᱦᱚᱭ ᱦᱚᱸ ᱡᱚᱢ ᱦᱩᱭᱩᱜ ᱠᱟᱱᱟ᱾ ᱛᱮᱦᱮᱧ ᱫᱚ ᱪᱮᱫ ᱞᱟᱹᱜᱤᱫ ᱪᱚ ᱠᱟᱨᱮᱱᱴ ᱫᱚᱢᱮ ᱰᱤᱥᱴᱟᱵᱽ ᱫᱟᱭ ᱱᱚᱛᱮ ᱫᱚ᱾ ᱥᱮᱛᱟᱜ ᱠᱷᱚᱱ ᱜᱮ ᱚᱱᱠᱟ, ᱢᱟᱱᱮ ᱧᱤᱫᱟᱹ ᱦᱚᱸ ᱚᱱᱠᱟᱭᱮᱫ ᱛᱟᱦᱮᱸᱫ ᱟᱨᱠᱤ, ᱧᱤᱫᱟᱹ ᱵᱷᱳᱨ ᱛᱮ ᱠᱷᱚᱱ ᱚᱱᱠᱟ ᱢᱟᱡᱷᱮ ᱢᱚᱫᱽᱫᱷᱮ ᱪᱟᱞᱟᱜ ᱠᱟᱱᱟ, ᱦᱤᱡᱩᱜ ᱠᱟᱱᱟ᱾ ᱚᱠᱟᱨᱮ ᱪᱚ ᱪᱮᱫ ᱪᱚᱠᱚ ᱵᱟᱜᱟᱣᱮᱫ ᱪᱚᱠᱚ, ᱪᱤᱠᱟᱹᱭᱮᱫ ᱪᱚᱠᱚ, ᱠᱟᱨᱮᱱᱴ ᱮ ᱰᱤᱥᱴᱟᱵᱽ ᱫᱟ᱾ ᱟᱨ ᱥᱟᱨᱟᱫᱤᱱ ᱦᱚᱸ ᱦᱟᱸᱜ ᱠᱷᱟᱱ ᱛᱮᱦᱮᱧ ᱰᱤᱥᱴᱟᱵᱟᱭ ᱥᱮ ᱪᱤᱠᱟᱹᱭᱟᱭ, ᱫᱚᱢᱮ ᱩᱫᱽᱜᱟᱹᱨ ᱜᱚᱨᱚᱢ ᱟᱹᱲᱤᱥ ᱜᱮ ᱵᱩᱡᱷᱟᱹᱜᱼᱟ᱾ ᱚᱱᱛᱮ ᱢᱤᱫᱴᱮᱱ ᱴᱨᱟᱠᱴᱟᱨ ᱯᱟᱨᱚᱢᱚᱜ ᱠᱟᱱᱟ, ᱚᱱᱟ ᱜᱮᱞᱤᱧ ᱠᱚᱭᱚᱜᱮᱫ ᱛᱟᱦᱮᱸᱫ, ᱚᱱᱛᱮ ᱴᱨᱟᱠᱴᱟᱨ ᱯᱟᱨᱚᱢ ᱮᱱᱟ᱾ ᱟᱨ ᱵᱟᱵᱟ ᱫᱚ ᱱᱮᱛᱟᱨ ᱫᱚᱢᱮ ᱜᱟᱹᱲᱤ ᱠᱚᱭ ᱠᱚᱭᱚᱜᱟ, ᱵᱚᱲᱚᱜ ᱠᱟᱱᱟᱭ ᱛᱚ, ᱦᱟᱱᱟ ᱱᱚᱣᱟᱭ ᱠᱚᱭᱚᱜᱟ᱾ ᱚᱠᱟ ᱥᱮᱫ ᱮᱢ ᱯᱟᱞᱴᱤᱜ ᱠᱟᱱᱟ ᱥᱳᱱᱟ? ᱦᱮᱸ, ᱚᱠᱟ ᱥᱮᱫ ᱨᱤᱧ ᱜᱤᱛᱤᱡ ᱞᱟᱜ ᱢᱮᱭᱟ ᱟᱨ ᱚᱠᱟ ᱥᱮᱫ ᱮᱢ ᱦᱮᱡ ᱟᱠᱟᱱᱟ? ᱦᱮᱸ? ᱵᱟᱝ? ᱱᱚᱛᱮ ᱨᱮ ᱵᱚᱦᱚᱜ ᱛᱟᱦᱮᱸ ᱠᱟᱱ ᱛᱟᱢᱟ, ᱱᱚᱛᱮ ᱨᱮ ᱦᱟᱱᱛᱮ ᱟᱹᱪᱩᱨᱱᱟᱭ, ᱟᱨ ᱚᱱᱟᱛᱮ ᱟᱹᱪᱩᱨᱚᱜᱼᱟ, ᱦᱟᱱᱛᱮ ᱦᱮᱡ ᱮᱱᱟ ᱟᱨᱚ᱾ ᱮ ᱥᱳᱱᱟ, ᱱᱚᱛᱮ ᱢᱮ, ᱵᱤᱪᱷᱱᱟᱹ ᱥᱮᱫᱚᱜ ᱢᱮ ᱵᱟᱵᱟ, ᱱᱚᱛᱮ ᱵᱤᱪᱷᱱᱟᱹ ᱥᱮᱫᱚᱜ ᱢᱮ, ᱠᱚᱭᱚᱜ ᱫᱟ᱾ ᱵᱤᱪᱷᱱᱟᱹ ᱥᱮᱫᱚᱜ ᱢᱮ᱾ ᱱᱚᱛᱮ ᱢᱮ, ᱟᱞᱚᱢ ᱦᱟᱱᱛᱮᱜᱼᱟ᱾ ᱱᱚᱛᱮ ᱢᱮ, ᱱᱚᱛᱮ ᱢᱮ, ᱱᱚᱛᱮ ᱢᱮ ᱪᱚᱱᱟ᱾ ᱟᱨ ᱩᱵ ᱤᱧ ᱛᱚᱞ ᱠᱟᱜ ᱛᱟᱭᱟ, ᱮᱭ ᱠᱟᱨᱚᱱ ᱛᱮ ᱫᱚᱢᱮ ᱢᱮᱫᱦᱟ ᱥᱮᱫ ᱩᱵ ᱦᱤᱡᱩᱜ ᱠᱟᱱ ᱛᱟᱭᱟ, ᱩᱵ ᱫᱚᱢᱮ ᱵᱚᱲᱚ ᱟᱠᱟᱱ ᱛᱟᱭᱟ᱾ ᱟᱨ ᱰᱟᱴᱟ ᱵᱟᱝ ᱡᱟᱱᱟᱢ ᱟᱠᱚᱣᱟ ᱥᱮ ᱪᱮᱫ, ᱩᱱ ᱰᱟᱴᱟ ᱛᱤᱱ ᱫᱤᱱ ᱵᱟᱝ ᱡᱟᱱᱟᱢᱟᱭᱟ, ᱩᱱ ᱫᱤᱱ ᱩᱵ ᱜᱮᱫ ᱵᱟᱝ ᱜᱟᱱᱚᱜᱼᱟ, ᱱᱚᱝᱠᱟ ᱠᱚ ᱞᱟᱹᱭᱫᱟ, ᱳᱭ ᱡᱚᱱᱱᱚ ᱩᱵ ᱦᱚᱸ ᱵᱟᱞᱮ ᱜᱮᱫᱮᱫ ᱛᱟᱭᱟ᱾ ᱱᱚᱛᱮ ᱢᱮ ᱫᱤᱞᱟ, ᱫᱮᱞᱟ, ᱫᱤᱞᱟ ᱥᱳᱱᱟ, ᱫᱤᱞᱟ ᱥᱳᱱᱟ᱾ ᱪᱮᱞᱮ ᱠᱚᱭᱚᱜᱮ ᱠᱟᱱᱟ? ᱤ ᱵᱟᱵᱟ ᱨᱮ᱾ ᱠᱟᱱᱛᱷᱟ ᱥᱮᱫ ᱦᱤᱡᱩᱜ ᱢᱮ, ᱯᱩᱴᱩᱨᱚᱜᱼᱟᱢ᱾ ᱫᱤᱞᱟ᱾ ᱪᱮᱫ ᱞᱮᱠᱟ ᱠᱚᱭᱚᱜ ᱫᱟᱭ? ᱪᱮᱫ ᱞᱮᱠᱟ ᱠᱚᱭᱚᱜ ᱫᱟᱭ ᱵᱷᱟᱞᱟ ᱵᱟᱵᱟ ᱫᱚ? ᱯᱩᱛᱩᱞ ᱞᱮᱠᱟ ᱧᱮᱞᱚᱜ ᱠᱟᱱᱟ, ᱯᱩᱛᱩᱞ ᱞᱮᱠᱟ᱾ ᱫᱤᱞᱟ, ᱦᱟᱱᱮ ᱚᱛ ᱥᱮᱫ ᱡᱟᱸᱜᱟ ᱪᱟᱞᱟᱣᱮᱱ ᱛᱟᱢᱟ᱾ ᱫᱮᱞᱟ, ᱤ ᱵᱟᱵᱟ ᱨᱮ᱾ ᱦᱟᱹᱱᱤ, ᱦᱟᱹᱱᱤ᱾ ᱟᱨ ᱱᱚᱛᱮ ᱢᱤᱫ ᱜᱷᱟᱹᱲᱤᱡ ᱢᱟᱴᱷ ᱥᱮᱫ ᱞᱤᱧ ᱦᱮᱡ ᱞᱮᱱᱟ ᱵᱟᱵᱟ ᱛᱟᱹᱞᱤᱧ, ᱚᱱᱟ ᱫᱚ ᱵᱟᱹᱧ ᱩᱫᱩᱜᱟᱫ ᱯᱮᱭᱟ ᱟᱹᱞᱤᱧᱟᱜ ᱫᱚ᱾ ᱟᱨ ᱱᱚᱰᱮ ᱧᱤᱫᱟᱹ ᱠᱟᱱᱟ, ᱱᱚᱰᱮ ᱵᱤᱞᱤᱧ ᱥᱤᱫᱽᱫᱚᱭᱮᱫᱟ᱾ ᱥᱤᱫᱽᱫᱚ ᱦᱩᱭ ᱠᱟᱱ ᱛᱤᱧᱟᱹ ᱟᱨ ᱟᱹᱞᱩ ᱚᱸᱰᱮ ᱯᱚᱱᱭᱟ, ᱟᱹᱞᱩ ᱟᱨ ᱵᱤᱞᱤ ᱨᱟᱥᱮ ᱦᱩᱭᱩᱜ ᱞᱟᱹᱜᱤᱫ᱾ ᱚᱱᱟ ᱵᱤᱞᱤ ᱨᱮᱱᱟᱜ ᱪᱮᱫ ᱞᱮᱠᱟ ᱛᱩᱫ ᱟᱠᱟᱱᱟ ᱯᱩᱨ, ᱚᱱᱟ ᱫᱚ ᱯᱷᱟᱴᱟᱣ ᱜᱮᱭᱟ, ᱳᱭ ᱡᱮ ᱱᱚᱝᱠᱟ ᱛᱩᱫ ᱠᱟᱱᱟ᱾ ᱯᱷᱟᱴᱟᱣ ᱵᱤᱞᱤ ᱜᱤᱧ ᱪᱟᱰᱚ ᱞᱮᱫᱟ᱾ ᱟᱨ ᱥᱟᱥᱟᱝ ᱠᱚ ᱵᱟᱝ ᱮᱢ ᱠᱟᱛᱮ ᱜᱤᱧ ᱵᱷᱟᱹᱡᱤ ᱠᱟᱫ ᱛᱮ ᱪᱮᱫ ᱞᱮᱠᱟ ᱧᱮᱞᱚᱜ ᱠᱟᱱ ᱛᱤᱧᱟᱹ, ᱯᱩᱸᱰ ᱜᱮ ᱧᱮᱞᱚᱜ ᱠᱟᱱᱟ᱾ ᱟᱨ ᱟᱹᱞᱩᱧ ᱵᱷᱟᱹᱡᱤᱭᱮᱫᱟ ᱦᱟᱞᱠᱟ ᱠᱚᱨᱮ, ᱮᱠᱫᱚᱢ ᱦᱟᱞᱠᱟ ᱠᱚᱨᱮ᱾ ᱟᱹᱞᱩ ᱟᱨ ᱵᱮᱞᱮ ᱨᱟᱥᱮ ᱦᱩᱭᱩᱜ ᱞᱟᱹᱜᱤᱫ᱾ ᱤᱧ ᱫᱚ ᱫᱚᱢᱮ ᱩᱛᱩ ᱠᱚᱫᱚ ᱵᱟᱹᱧ ᱵᱟᱲᱟᱭᱟ, ᱪᱮᱫ ᱞᱮᱠᱟᱧ ᱵᱟᱲᱟᱭᱟ ᱚᱱᱠᱟ ᱜᱤᱧ ᱩᱛᱩᱭᱟ᱾ ᱟᱨ ᱱᱚᱜᱼᱚᱭ ᱱᱤᱛᱚᱜ ᱫᱚ ᱯᱮᱸᱭᱟᱡᱽ ᱤᱧ ᱵᱷᱟᱹᱡᱤᱭᱮᱫᱟ᱾ ᱱᱚᱣᱟ ᱫᱚ ᱨᱤᱫ ᱞᱮᱠᱷᱟᱱ ᱟᱹᱰᱤ ᱪᱷᱟᱴ ᱜᱨᱮᱵᱷᱤ ᱠᱚ ᱛᱩᱫ ᱠᱚᱜᱼᱟ᱾ ᱵᱟᱹᱧ ᱨᱤᱫ ᱠᱟᱫᱟ᱾ ᱟᱨ ᱚᱱᱮ ᱜᱷᱟᱥᱟᱣ ᱨᱮ ᱜᱷᱟᱥᱟᱣ ᱞᱮᱠᱷᱟᱱ ᱦᱚᱸ ᱟᱹᱰᱤ ᱪᱷᱟᱴ ᱚᱱᱟ ᱦᱚᱸ ᱢᱤᱦᱤ ᱠᱚᱜᱼᱟ᱾ ᱜᱮᱫ ᱠᱟᱛᱮᱫ ᱫᱚ ᱩᱱᱟᱹᱜ ᱵᱟᱝ ᱢᱤᱦᱤᱜᱼᱟ᱾ ᱱᱤᱭᱟᱹ ᱫᱚ ᱩᱛᱩ ᱨᱮᱦᱚᱸ ᱜᱚᱴᱟ ᱜᱮ ᱧᱟᱢᱚᱜᱼᱟ᱾ ᱱᱚᱜᱼᱚᱭ ᱟᱫᱟ ᱨᱚᱥᱩᱱ ᱠᱚ ᱠᱚᱴᱮᱡ ᱠᱟᱣᱫᱟᱹᱧ, ᱚᱱᱟ ᱠᱚᱧ ᱮᱢᱟᱫᱟ᱾ ᱯᱩᱨᱟᱹ ᱵᱷᱟᱜᱮ ᱴᱷᱤᱠᱤᱧ ᱥᱩᱱᱩᱢ ᱨᱤᱧ ᱤᱭᱟᱹᱭᱟ, ᱵᱷᱟᱹᱡᱤᱭᱟᱹᱧ, ᱛᱟᱨᱯᱚᱨᱮ ᱢᱚᱥᱞᱟ ᱠᱚᱧ ᱮᱢᱟᱜᱼᱟ᱾ ᱢᱚᱥᱞᱟ ᱠᱚ ᱮᱢ ᱫᱚ ᱦᱩᱭ ᱠᱟᱱ ᱛᱤᱧᱟᱹ, ᱱᱚᱣᱟ ᱢᱚᱥᱞᱟᱧ ᱠᱚᱥᱟᱣ ᱦᱚᱪᱚᱭᱮᱫᱟ᱾ ᱱᱚᱣᱟ ᱢᱚᱥᱞᱟ ᱠᱚᱥᱟᱣ ᱦᱩᱭ ᱞᱮᱱᱠᱷᱟᱱ ᱜᱮ ᱵᱮᱞᱮ ᱟᱨ ᱟᱹᱞᱩᱧ ᱮᱢᱟ, ᱟᱨ ᱠᱟᱹᱴᱤᱡ ᱫᱟᱜ ᱤᱧ ᱮᱢᱟ, ᱮᱸᱰᱮᱠᱷᱟᱱ ᱜᱮ ᱦᱩᱭᱩᱜ ᱛᱤᱧᱟᱹ ᱵᱮᱞᱮ ᱟᱨ ᱟᱹᱞᱩ᱾ ᱵᱮᱞᱮ ᱟᱨ ᱟᱹᱞᱩ ᱵᱷᱟᱹᱡᱤ ᱥᱚᱢᱚᱭ ᱫᱚ ᱦᱚᱪᱪᱷᱮ ᱥᱟᱥᱟᱝ ᱮᱢ ᱦᱩᱭ ᱠᱚᱜᱼᱟ, ᱛᱚᱠᱷᱚᱱᱤᱧ ᱦᱤᱲᱤᱧ ᱠᱮᱫᱟ᱾ ᱵᱟᱵᱟ ᱫᱚᱢᱮ ᱡᱳᱨᱮ ᱜᱳᱞ ᱫᱟ ᱟᱨ ᱤᱧ ᱢᱟ ᱦᱮᱸ ᱢᱟ ᱠᱟᱛᱮ ᱢᱤᱛᱟᱹᱧ ᱠᱟᱱᱟ, "ᱛᱟᱲᱟᱛᱟᱲᱤ ᱤᱥᱤᱱ ᱦᱚᱫ ᱢᱮ, ᱵᱟᱠᱷᱟᱱ ᱤᱧ ᱜᱤᱧ ᱤᱥᱤᱱ ᱫᱟ, ᱦᱤᱡᱩᱜ ᱢᱮ ᱫᱮᱞᱟ᱾" ᱟᱫᱚᱧ ᱢᱮᱛᱟᱭ ᱠᱟᱱᱟ, "ᱟᱨ ᱠᱟᱹᱡ ᱵᱟᱹᱠᱤ ᱢᱮᱱᱟᱜ ᱛᱤᱧᱟᱹ, ᱤᱧ ᱜᱤᱧ ᱤᱥᱤᱱᱟ, ᱫᱤᱭᱮᱧ ᱪᱟᱞᱟᱜ ᱠᱟᱱᱟ᱾" ᱟᱫᱚᱧ ᱦᱤᱲᱤᱧ ᱠᱮᱫᱟ ᱩᱱ ᱛᱮᱜᱮ᱾ ᱜᱳᱞᱮᱫ ᱛᱟᱦᱮᱸᱫ, ᱪᱮᱫ ᱠᱚᱪᱚ ᱦᱤᱲᱤᱧ, ᱱᱮᱛᱟᱨ ᱫᱚ ᱫᱚᱢᱮᱧ ᱦᱤᱲᱤᱧ ᱮᱫᱟ ᱦᱟᱱᱟ ᱱᱚᱣᱟ ᱠᱚ ᱢᱤᱫ ᱜᱷᱟᱹᱲᱤ ᱛᱮ᱾ ᱥᱟᱥᱟᱝ ᱮᱢ ᱤᱧ ᱦᱤᱲᱤᱧ ᱠᱟᱫᱟ᱾ ᱚᱱᱠᱟ ᱠᱟᱛᱮ ᱜᱮ ᱩᱛᱩ ᱦᱩᱭᱮᱱ ᱛᱤᱧᱟᱹ ᱡᱟᱦᱟᱸ ᱞᱮᱠᱟ ᱜᱮ᱾ ᱟᱨ ᱧᱤᱫᱟᱹ ᱵᱮᱲᱟ ᱫᱚ ᱵᱟᱵᱟ ᱵᱟᱭ ᱛᱟᱦᱮᱱᱟ᱾ ᱥᱤᱧ ᱵᱮᱲᱟ ᱫᱚ ᱡᱟᱦᱟᱸ ᱞᱮᱠᱟ ᱜᱮ ᱛᱟᱦᱮᱱᱟ, ᱧᱤᱫᱟᱹ ᱵᱮᱲᱟ ᱫᱚ ᱤᱧ ᱪᱷᱟᱲᱟ ᱜᱮ ᱵᱟᱭ ᱛᱟᱦᱮᱱᱟ᱾ ᱛᱚᱵᱮ ᱢᱤᱫ ᱧᱤᱫᱟᱹ ᱫᱚ ᱵᱟᱭ ᱵᱮᱸᱜᱮᱫ ᱠᱟᱜᱼᱟ ᱮᱴᱟᱜ ᱜᱤᱫᱽᱨᱟᱹ ᱞᱮᱠᱟ ᱫᱚ, ᱥᱚᱸᱜᱮ ᱛᱮᱜᱮ ᱡᱟᱹᱯᱤᱫᱟᱭ᱾ ᱦᱳᱭ ᱠᱟᱱᱟ, ᱪᱟᱞᱟᱜ ᱠᱟᱹᱱᱟᱹᱧ᱾ ᱟᱨ ᱵᱷᱤᱰᱤᱭᱳ ᱡᱩᱫᱤ ᱯᱮ ᱠᱩᱥᱤᱭᱟᱛᱟᱞᱮᱭᱟ, ᱞᱟᱭᱤᱠ, ᱥᱟᱵᱥᱠᱨᱟᱭᱤᱵ ᱠᱟᱛᱟᱞᱮ ᱯᱮ᱾ ᱪᱮᱱᱮᱞ ᱨᱮᱯᱮ ᱱᱟᱣᱟ ᱜᱮ ᱠᱷᱟᱱ ᱩᱱᱠᱩ ᱦᱚᱸ ᱥᱟᱵᱥᱠᱨᱟᱭᱤᱵ ᱠᱟᱹᱛᱤᱧ ᱯᱮ᱾